ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱦᱚᱞᱟᱱᱟᱜ ᱵᱷᱤᱰᱤᱭᱳ ᱢᱤᱫᱴᱟᱝ ᱤᱧ ᱟᱲᱟᱜ ᱞᱮᱜᱼᱟ, ᱚᱱᱟ ᱨᱤᱞᱮᱴᱮᱰ ᱵᱷᱤᱰᱤᱭᱳ ᱠᱟᱱᱟ, ᱚᱱᱟ ᱨᱮᱱᱟᱜ ᱫᱚᱥᱟᱨ ᱯᱟᱨᱴ ᱠᱟᱱᱟ᱾ ᱢᱮᱱᱫᱚ ᱡᱟᱦᱟᱸ ᱜᱚᱱᱰᱚᱜᱳᱞ ᱵᱷᱤᱰᱤᱭᱳᱧ ᱟᱲᱟᱜ ᱞᱮᱜᱼᱟ, ᱡᱟᱛᱨᱟ ᱯᱟᱨᱴᱤ, ᱯᱟᱵᱽᱞᱤᱠ ᱟᱨ ᱵᱟᱝ ᱠᱚᱢᱤᱴᱤ, ᱱᱩᱠᱩ ᱡᱮ ᱯᱮᱭᱟ ᱯᱟᱨᱴᱤ, ᱯᱮᱭᱟ ᱯᱟᱨᱴᱤ ᱵᱷᱤᱛᱤᱨ ᱨᱮ ᱜᱚᱱᱰᱚᱜᱳᱞ ᱡᱟᱦᱟᱸ ᱦᱩᱭ ᱞᱮᱱᱟ, ᱢᱤᱫᱴᱟᱝ ᱯᱟᱨᱴᱤ ᱫᱚ ᱦᱟᱸᱜ ᱯᱟᱵᱽᱞᱤᱠ, ᱩᱱᱠᱩ ᱢᱤᱫᱴᱟᱝ ᱴᱤᱢ, ᱢᱤᱫᱴᱟᱝ ᱯᱟᱨᱴᱤ ᱫᱚ ᱦᱟᱸᱜ ᱡᱟᱛᱨᱟ ᱯᱟᱨᱴᱤ, ᱩᱱᱠᱩ ᱢᱤᱫᱴᱟᱝ ᱴᱤᱢ, ᱟᱨ ᱢᱤᱫᱴᱟᱝ ᱴᱤᱢ ᱫᱚ ᱦᱟᱸᱜ ᱠᱚᱢᱤᱴᱤ᱾ ᱱᱩᱠᱩ ᱯᱮ ᱦᱚᱲ ᱵᱷᱤᱛᱤᱨ ᱨᱮ ᱡᱮ ᱜᱚᱱᱰᱚᱜᱳᱞ ᱦᱩᱭᱮᱱ ᱫᱚ, ᱚᱱᱟ ᱨᱮᱱᱟᱜ ᱰᱤᱴᱮᱞᱥ ᱟᱨ ᱵᱟᱝ ᱥᱟᱹᱨᱤ ᱠᱟᱛᱷᱟ ᱵᱟᱰᱟᱭᱮᱱᱟ, ᱟᱨ ᱚᱱᱟ ᱥᱟᱹᱨᱤ ᱠᱟᱛᱷᱟ ᱜᱮᱵᱚᱱ ᱨᱚᱯᱚᱲᱟ, ᱵᱷᱩᱞ ᱫᱚ ᱚᱠᱚᱭᱟᱜ ᱛᱟᱦᱮᱸ ᱠᱟᱱᱟ᱾ ᱦᱚᱞᱟ ᱡᱟᱦᱟᱸ ᱵᱷᱤᱰᱤᱭᱳᱧ ᱟᱲᱟᱜ ᱞᱮᱜᱼᱟ, ᱚᱱᱟ ᱨᱮᱫᱚ ᱢᱤᱫᱴᱟᱝ ᱠᱩᱠᱞᱤᱧ ᱫᱚᱦᱚ ᱞᱮᱜᱼᱟ ᱞᱟᱥᱴ ᱨᱮ, ᱟᱯᱮ ᱠᱚᱢᱮᱱᱴ ᱠᱟᱛᱮᱫ ᱵᱟᱰᱟᱭ ᱦᱚᱪᱚᱧ ᱯᱮ, ᱚᱠᱚᱭᱟᱜ ᱵᱷᱩᱞ ᱠᱟᱱᱟ, ᱠᱚᱢᱤᱴᱤᱭᱟᱜ ᱥᱮ ᱡᱟᱛᱨᱟ ᱯᱟᱨᱴᱤᱭᱟᱜ ᱥᱮ ᱯᱟᱵᱽᱞᱤᱠᱟᱜ? ᱤᱧ ᱦᱚᱸ ᱥᱟᱹᱨᱤ ᱠᱟᱛᱷᱟ ᱵᱟᱹᱧ ᱵᱟᱰᱟᱭ ᱛᱟᱦᱮᱸᱜᱼᱟ, ᱡᱟᱦᱟᱸ ᱞᱩᱛᱩᱨ ᱨᱤᱧ ᱟᱸᱡᱚᱢ ᱞᱮᱜᱼᱟ᱾ ᱢᱮᱱᱠᱷᱟᱱ ᱚᱱᱟᱨᱮ ᱢᱤᱫᱴᱟᱝ ᱠᱟᱛᱷᱟᱧ ᱞᱟᱹᱭ ᱥᱚᱫᱚᱨ ᱞᱮᱜᱼᱟ, ᱠᱚᱢᱤᱴᱤ ᱯᱟᱦᱴᱟ ᱠᱷᱚᱱ ᱢᱤᱫᱴᱟᱝ ᱵᱷᱤᱰᱤᱭᱳ ᱨᱤᱞᱤᱡᱽ ᱯᱮ, ᱥᱟᱹᱨᱤ ᱪᱮ ᱠᱷᱟᱹᱞᱤ ᱵᱟᱰᱟᱭᱚᱜᱼᱟ᱾ ᱟᱫᱚ ᱩᱱᱠᱩ ᱢᱟ ᱵᱟᱠᱚ ᱨᱤᱞᱤᱡᱽ ᱞᱮᱜᱼᱟ, ᱡᱮᱦᱮᱛᱩ ᱩᱱᱠᱩᱣᱟᱜ ᱜᱮ ᱵᱷᱩᱞ ᱛᱟᱦᱮᱸ ᱠᱟᱱᱟ᱾ ᱟᱫᱚ ᱡᱟᱛᱨᱟ ᱯᱟᱨᱴᱤ ᱯᱟᱦᱴᱟ ᱠᱷᱚᱱ ᱢᱤᱫᱴᱟᱝ ᱵᱷᱤᱰᱤᱭᱳ ᱠᱚ ᱨᱤᱞᱤᱡᱽ ᱠᱟᱜᱼᱟ, ᱯᱚᱱᱰᱤᱛ ᱥᱚᱨᱮᱱ ᱜᱚᱢᱠᱮ ᱛᱟᱠᱚ ᱟᱨ ᱟᱠᱚᱨᱮᱱ ᱴᱤᱢ, ᱟᱨ ᱩᱱᱠᱩ ᱚᱱᱟ ᱵᱷᱤᱰᱤᱭᱳ ᱨᱮ ᱢᱤᱫ ᱠᱟᱛᱷᱟ ᱠᱚ ᱞᱟᱹᱭ ᱥᱚᱫᱚᱨ ᱠᱟᱜᱼᱟ᱾ ᱚᱱᱟ ᱠᱟᱛᱷᱟ ᱢᱟᱲᱟᱝ ᱵᱚᱱ ᱟᱸᱡᱚᱢᱟ, ᱤᱱᱟᱹ ᱛᱟᱭᱚᱢ ᱞᱟᱦᱟ ᱥᱮᱱ ᱵᱚᱱ ᱥᱮᱱᱚᱜᱼᱟ᱾ ᱟᱨ ᱱᱚᱣᱟ ᱜᱷᱚᱴᱚᱱᱟ ᱫᱚ ᱡᱟᱦᱟᱸ ᱞᱮᱠᱟᱧ ᱞᱟᱹᱭᱮᱜᱼᱟ, ᱵᱷᱩᱛᱯᱟᱫᱟ ᱟᱹᱛᱩ ᱨᱮᱱᱟᱜ, ᱡᱟᱦᱟᱸ ᱫᱚ ᱵᱟᱞᱮᱥᱚᱨ ᱰᱤᱥᱴᱨᱤᱠᱴ ᱨᱟᱡᱽᱜᱷᱟᱴ ᱥᱩᱨ ᱦᱟᱸᱜ ᱵᱷᱩᱛᱯᱟᱫᱟ ᱟᱹᱛᱩ ᱢᱮᱱᱟᱜᱼᱟ, ᱚᱸᱰᱮ 17 ᱛᱟᱹᱨᱤᱠᱷ ᱧᱤᱫᱟᱹ ᱵᱟᱵᱟ ᱜᱚᱡᱽᱡᱮᱥᱥᱚᱨ ᱜᱟᱭᱟᱱ ᱵᱟᱹᱠᱷᱩᱞ ᱡᱟᱛᱨᱟ ᱠᱚᱨᱟᱣ ᱨᱮᱱᱟᱜ ᱛᱟᱦᱮᱸ ᱠᱟᱱᱟ᱾ ᱱᱮᱦᱚᱨ ᱥᱮᱨᱮᱧ ᱯᱚᱨᱮ ᱮᱴᱠᱮᱴᱚᱬᱮ ᱦᱩᱭᱱᱟ, ᱜᱚᱱᱰᱚᱜᱳᱞ ᱦᱩᱭᱱᱟ, ᱥᱟᱱᱟᱢ ᱞᱮᱠᱟᱱ ᱠᱟᱛᱷᱟ ᱵᱚᱱ ᱨᱚᱯᱚᱲᱟ᱾ ᱢᱟᱲᱟᱝ ᱱᱩᱠᱩ ᱡᱟᱛᱨᱟ ᱯᱟᱨᱴᱤ ᱯᱟᱦᱴᱟ ᱠᱷᱚᱱ ᱪᱮᱫ ᱠᱚ ᱞᱟᱹᱭ ᱥᱚᱫᱚᱨ ᱠᱟᱜᱼᱟ, ᱚᱱᱟ ᱠᱟᱛᱷᱟ ᱱᱟᱥᱮᱱᱟᱜ ᱵᱚᱱ ᱟᱸᱡᱚᱢ ᱧᱚᱜ ᱞᱮᱜᱮ᱾ ᱛᱚ ᱱᱚᱰᱮ ᱫᱚ ᱟᱞᱮᱭᱟᱜ ᱫᱚ, ᱟᱞᱮ ᱯᱟᱨᱴᱤ ᱯᱟᱦᱴᱟ ᱠᱷᱚᱱ ᱫᱚ ᱱᱟᱥᱮ ᱦᱚᱸ ᱵᱷᱩᱞ ᱜᱮ ᱵᱟᱝ ᱜᱟᱹᱞᱛᱤ ᱫᱚ ᱵᱟᱹᱪᱩᱜᱼᱟ᱾ ᱮᱠᱟᱞ ᱜᱟᱹᱞᱛᱤ ᱫᱚ ᱵᱟᱹᱪᱩᱜᱼᱟ᱾ ᱟᱨ ᱡᱩᱫᱤ ᱵᱟᱯᱮ ᱯᱟᱹᱛᱭᱟᱹᱜ ᱠᱟᱱᱟ, ᱱᱚᱜᱼᱚᱭ ᱢᱟᱲᱟᱝ ᱥᱮᱫ ᱱᱟᱜ ᱵᱷᱤᱰᱤᱭᱳ ᱧᱮᱞ ᱯᱮ, ᱴᱳᱴᱟᱞ ᱯᱨᱩᱯᱷ ᱢᱮᱱᱟᱜᱼᱟ᱾ ᱚᱠᱟ ᱞᱮᱠᱟ ᱯᱨᱚᱵᱞᱮᱢ ᱮᱦᱚᱵ ᱞᱮᱱᱟ, ᱦᱮᱸ ᱪᱮ, ᱚᱱᱟ ᱪᱮᱫ ᱞᱮᱠᱟ ᱯᱮᱱᱰᱮᱞ ᱠᱚ ᱫᱮᱡ ᱠᱟᱛᱮ ᱪᱮᱫ ᱞᱮᱠᱟ ᱠᱚ ᱦᱳ ᱦᱟᱞᱞᱟ ᱠᱮᱜᱼᱟ, ᱪᱮᱫ ᱞᱮᱠᱟ ᱪᱤᱭᱟᱹᱨ ᱠᱚᱠᱚ ᱫᱤᱯᱤᱞ ᱠᱟᱛᱮ ᱠᱚ ᱩᱴᱷᱟᱹᱣ ᱮᱱᱟ, ᱴᱳᱴᱟᱞ ᱱᱚᱜᱼᱚᱭ ᱱᱟᱦᱟᱜ ᱯᱨᱩᱯᱷ ᱢᱮᱱᱟᱜᱼᱟ, ᱯᱮ ᱧᱮᱞ ᱫᱟᱲᱮᱭᱟᱜ ᱠᱟᱱ ᱜᱮᱭᱟ᱾ ᱛᱚ ᱧᱮᱞ ᱠᱮᱫ ᱛᱟᱵᱚᱱᱟᱯᱮ ᱜᱟᱛᱮ ᱠᱚ, ᱚᱠᱟ ᱞᱮᱠᱟ ᱢᱟᱱᱮ ᱥᱤᱱ ᱪᱟᱹᱞᱩ ᱟᱠᱟᱱᱟ, ᱡᱟᱦᱟᱸ ᱞᱮᱠᱟ ᱜᱷᱚᱴᱚᱱᱟ ᱚᱸᱰᱮ ᱧᱮᱞᱚᱜᱚᱜ ᱠᱟᱱᱟ, ᱟᱹᱰᱤ ᱦᱟᱦᱟᱲᱟ ᱜᱮ ᱵᱩᱡᱷᱟᱹᱜ ᱠᱟᱱᱟ, ᱵᱚᱛᱚᱨ ᱦᱚᱸ ᱵᱩᱡᱷᱟᱹᱜ ᱠᱟᱱᱟ᱾ ᱛᱚ ᱱᱚᱰᱮ ᱫᱚ ᱦᱟᱸᱜ ᱵᱷᱩᱞ ᱫᱚ ᱢᱤᱫ ᱦᱚᱲ ᱜᱮᱭ ᱵᱷᱩᱞᱟᱭ, ᱢᱤᱫ ᱦᱚᱲ ᱢᱮᱱ ᱫᱚ ᱦᱟᱸᱜ ᱢᱤᱫᱴᱟᱝ ᱴᱤᱢ ᱜᱮ ᱦᱟᱸᱜ ᱮ ᱵᱷᱩᱞᱟᱭ ᱯᱩᱭᱞᱩ ᱫᱚ, ᱤᱱᱟᱹ ᱯᱚᱨᱮ ᱵᱷᱩᱞ ᱫᱚ ᱦᱟᱱᱛᱮ ᱱᱟᱛᱮ ᱥᱮᱱᱚᱜᱼᱟ᱾ ᱚᱱᱟ ᱠᱷᱟᱹᱛᱤᱨ ᱦᱟᱹᱱᱠᱩᱣᱟᱜ ᱵᱷᱩᱞ ᱫᱚ ᱵᱟᱠᱚ ᱥᱟᱵᱟ, ᱯᱩᱭᱞᱩ ᱡᱟᱦᱟᱸᱭ ᱵᱷᱩᱞᱮᱜᱼᱟ ᱚᱱᱟ ᱜᱮᱠᱚ ᱥᱟᱵᱟ᱾ ᱛᱚ ᱯᱩᱭᱞᱩ ᱵᱷᱩᱞ ᱞᱮᱠᱟᱛᱮ ᱠᱚᱢᱤᱴᱤᱭᱟᱜ ᱵᱷᱩᱞ ᱛᱟᱦᱮᱱ ᱠᱟᱱᱟ᱾ ᱠᱚᱢᱤᱴᱤᱭᱟᱜ ᱵᱷᱩᱞ ᱞᱮᱠᱟᱛᱮ ᱫᱚ ᱡᱟᱦᱟᱸ ᱞᱮᱠᱟ ᱟᱸᱡᱚᱢᱚᱜ ᱠᱟᱱᱟ ᱠᱟᱛᱷᱟ, 4000 ᱪᱤᱭᱟᱹᱨ ᱠᱚ ᱜᱤᱰᱤ ᱞᱮᱜᱼᱟ᱾ 4000 ᱪᱤᱭᱟᱹᱨ ᱡᱩᱫᱤᱢ ᱜᱤᱰᱤ ᱠᱟᱜᱼᱟ, ᱚᱸᱰᱮ ᱠᱚ ᱟᱹᱠᱷᱨᱤᱧ ᱠᱟᱜᱼᱟ 7000᱾ ᱟᱫᱚ ᱟᱹᱠᱷᱨᱤᱧᱚᱜ ᱠᱟᱱ ᱜᱮᱭᱟ, ᱴᱟᱠᱟ ᱧᱟᱢᱚᱜ ᱠᱟᱱ ᱜᱮᱭᱟ, ᱦᱚᱲ ᱠᱚ ᱦᱤᱡᱩᱜ ᱠᱟᱱ ᱜᱮᱭᱟ, ᱚᱠᱚᱭ ᱢᱟᱱᱟ ᱠᱚᱣᱟᱭ? ᱫᱮᱵᱚᱱ ᱟᱹᱠᱷᱨᱤᱧ ᱞᱟᱹᱜᱤᱫ, ᱟᱫᱚ ᱢᱚᱱᱮ ᱨᱮ ᱦᱟᱸᱜ ᱵᱟᱹᱱᱩᱜᱼᱟ, ᱜᱚᱱᱰᱚᱜᱳᱞ ᱦᱩᱭᱩᱜᱼᱟ᱾ ᱩᱱᱠᱩ ᱠᱚ ᱵᱷᱟᱹᱵᱤᱭᱮᱜᱼᱟ ᱱᱩᱠᱩ ᱡᱮ ᱴᱤᱠᱚᱴ ᱦᱩᱭ ᱠᱟᱛᱮᱫ ᱱᱩᱠᱩ ᱦᱟᱸᱜ ᱠᱚ ᱵᱚᱞᱚᱱᱟ, ᱛᱤᱸᱜᱩ ᱠᱟᱛᱮᱫ ᱠᱚ ᱧᱮᱞᱟ᱾ ᱟᱫᱚ ᱱᱚᱰᱮ ᱡᱟᱦᱟᱸᱭ ᱛᱤᱸᱜᱩ ᱠᱟᱛᱮᱫ ᱦᱩᱸ ᱠᱟᱛᱮᱫ ᱦᱚᱸᱭ ᱵᱚᱞᱚᱱ ᱨᱮᱦᱚᱸᱭ, ᱦᱟᱸᱰᱮ ᱡᱚᱠᱷᱚᱱ ᱞᱟᱹᱭᱟᱭ ᱤᱧ ᱡᱟᱦᱟᱸ ᱛᱤᱱᱟᱹᱜ ᱛᱤᱧ ᱴᱤᱠᱚᱴ ᱠᱟᱜᱼᱟ, ᱱᱩᱠᱩ ᱦᱚᱸ ᱤᱱᱟᱹᱜ ᱛᱮᱜᱮ ᱠᱚ ᱴᱤᱠᱚᱴ ᱠᱟᱜᱼᱟ, ᱩᱱᱠᱩ ᱫᱚᱠᱚ ᱫᱩᱲᱩᱵ ᱟᱠᱟᱱᱟ, ᱤᱧ ᱫᱩᱧ ᱛᱤᱸᱜᱩ ᱟᱠᱟᱱᱟ, ᱚᱸᱰᱮ ᱩᱱᱤ ᱱᱤᱦᱟᱹᱛᱤ ᱵᱩᱞ ᱧᱚᱜ ᱨᱮ ᱛᱟᱦᱮᱸ ᱠᱚᱜ ᱠᱷᱟᱱ, ᱟᱨ ᱵᱚᱱ ᱵᱟᱲᱟᱭ ᱜᱮᱭᱟ ᱦᱟᱺᱰᱤ ᱯᱟᱹᱨᱣᱟᱹ ᱪᱮᱫ ᱦᱚᱸ ᱵᱟᱭ ᱵᱩᱡᱷᱟᱹᱣ, ᱟᱭᱳ ᱵᱟᱵᱟ ᱵᱚᱭᱦᱟ ᱢᱤᱥᱨᱟ ᱪᱤᱞᱤ ᱦᱚᱸ ᱵᱟᱭ ᱵᱟᱛᱟᱣ ᱠᱚᱣᱟᱭ᱾ ᱢᱟᱱᱮ ᱚᱸᱰᱮ ᱫᱚ ᱟᱢ ᱫᱚ ᱵᱟᱢ ᱨᱚᱲᱟ, ᱚᱸᱰᱮ ᱫᱚ ᱦᱟᱺᱰᱤ ᱜᱮ ᱨᱚᱲᱟ, ᱚᱸᱰᱮ ᱫᱚ ᱯᱟᱹᱨᱣᱟᱹ ᱜᱮ ᱨᱚᱲᱟ᱾ ᱛᱚ ᱚᱱᱟ ᱠᱮᱥ ᱨᱮᱫᱚ ᱚᱠᱚᱭ ᱦᱚᱸ ᱵᱟᱠᱚ ᱵᱟᱛᱟᱣᱟ, ᱟᱨ ᱚᱱᱟ ᱜᱮ ᱦᱩᱭ ᱟᱠᱟᱱᱟ᱾ ᱴᱤᱠᱚᱴ ᱟᱹᱠᱷᱨᱤᱧ ᱟᱠᱟᱱᱟ ᱫᱚᱢᱮ ᱰᱷᱮᱨ, ᱪᱤᱭᱟᱹᱨ ᱵᱟᱹᱱᱩᱜ ᱠᱟᱜᱼᱟ᱾ ᱵᱚᱞᱚᱭᱮᱱᱟ ᱠᱚ ᱡᱚᱠᱷᱚᱱ, ᱪᱤᱭᱟᱹᱨ ᱵᱟᱠᱚ ᱧᱟᱢ ᱞᱮᱜᱼᱟ, ᱥᱤᱫᱷᱟᱹ ᱥᱴᱮᱡᱽ ᱛᱮᱠᱚ ᱫᱮᱡ ᱮᱱᱟ, ᱱᱮᱦᱚᱨ ᱥᱮᱨᱮᱧ ᱮᱛᱚᱦᱚᱵ ᱞᱮᱱᱟ᱾ ᱤᱱᱟᱹ ᱯᱚᱨᱮ ᱢᱟ ᱦᱩ ᱦᱟᱞᱞᱟ ᱪᱟᱹᱞᱩᱭᱮᱱᱟ, ᱜᱚᱱᱰᱚᱜᱳᱞ ᱮᱱᱟ, ᱛᱟᱯᱟᱢ ᱦᱩᱭᱱᱟ᱾ ᱛᱟᱯᱟᱢ ᱨᱮ ᱯᱟᱵᱽᱞᱤᱠ ᱪᱮᱫ ᱮ ᱪᱤᱠᱟᱹᱭᱟ? ᱡᱟᱛᱨᱟ ᱢᱟ ᱵᱟᱝ ᱦᱩᱭ ᱞᱮᱱᱟ᱾ ᱯᱟᱵᱽᱞᱤᱠᱟᱜ ᱠᱟᱹᱢᱤ ᱦᱚᱨᱟ ᱡᱟᱦᱟᱸ ᱞᱮᱠᱟ ᱥᱮᱫᱟᱭ ᱠᱷᱚᱱ ᱢᱮᱱᱟᱜ ᱠᱟᱜᱼᱟ ᱠᱟᱹᱢᱤ ᱦᱚᱨᱟ, ᱚᱱᱠᱟ ᱜᱮᱠᱚ ᱠᱟᱹᱢᱤ ᱠᱮᱜᱼᱟ᱾ ᱪᱤᱭᱟᱹᱨ ᱠᱚ ᱜᱚᱜ ᱠᱮᱜᱼᱟ, ᱡᱟᱦᱟᱸ ᱪᱤᱭᱟᱹᱨ ᱨᱤᱧ ᱫᱩᱲᱩᱵ ᱟᱠᱟᱱᱟ ᱚᱱᱟ ᱪᱤᱭᱟᱹᱨᱤᱧ ᱜᱚᱜ ᱠᱮᱜᱼᱤᱧ ᱤᱫᱤ ᱠᱮᱜᱼᱟ᱾ ᱟᱪᱪᱷᱟ, ᱪᱤᱭᱟᱹᱨ ᱯᱮ ᱜᱚᱜ ᱠᱮᱜᱼᱟ ᱢᱤᱫ ᱥᱮᱱ ᱛᱮ, ᱴᱷᱤᱠ ᱜᱮᱭᱟ, ᱢᱮᱱᱠᱷᱟᱱ ᱡᱟᱛᱨᱟ ᱯᱟᱨᱴᱤ ᱡᱟᱛᱨᱟ ᱫᱮᱠᱷᱟᱣ ᱠᱚ ᱦᱮᱡ ᱞᱮᱱᱟ, ᱩᱱᱠᱩᱣᱟᱜ ᱥᱴᱮᱡᱽ ᱢᱮᱱᱟᱜᱼᱟ, ᱞᱟᱭᱤᱴ ᱢᱮᱱᱟᱜᱼᱟ, ᱵᱚᱠᱥ ᱢᱮᱱᱟᱜᱼᱟ᱾ ᱟᱯᱮ ᱚᱱᱟ ᱥᱴᱮᱡᱽ ᱠᱚᱫᱚ ᱤᱫᱤ ᱠᱟᱛᱮ ᱪᱮᱫ ᱩᱛᱩ ᱯᱮ ᱪᱚᱸᱫᱟᱭᱟ? ᱥᱮ ᱤᱫᱤ ᱠᱟᱛᱮ ᱚᱱᱟ ᱠᱟᱴ ᱛᱮᱫᱚ ᱠᱟᱯᱟᱴ ᱯᱮ ᱵᱮᱱᱟᱣᱟ? ᱚᱱᱟ ᱞᱟᱥᱴ ᱨᱮ ᱧᱮᱞᱚᱜᱚᱜ ᱠᱟᱱᱟ, ᱚᱱᱟ ᱡᱚ ᱡᱟᱦᱟᱸ ᱯᱟᱴᱟ ᱠᱚ ᱵᱟᱹᱭᱥᱟᱹᱣ ᱠᱟᱜ ᱫᱚ ᱡᱟᱛᱨᱟ ᱯᱟᱨᱴᱤ ᱵᱟᱞᱟ, ᱚᱱᱟ ᱯᱟᱴᱟ ᱦᱚᱸᱠᱚ ᱜᱚᱜ ᱤᱫᱤᱭᱮᱜᱼᱟ᱾ ᱭᱟ ᱵᱚᱭᱦᱟ, ᱚᱱᱟ ᱫᱚ ᱪᱮᱫ ᱠᱟᱹᱢᱤ ᱨᱮᱢ ᱞᱟᱜᱟᱣ ᱫᱟᱲᱮᱭᱟᱜᱼᱟ? ᱩᱱᱤ ᱫᱚ ᱪᱮᱫᱟᱜ ᱮᱢ ᱱᱚᱥᱴᱚᱭᱮ ᱠᱟᱱᱟ? ᱡᱟᱛᱨᱟ ᱯᱟᱨᱴᱤ ᱫᱚ ᱪᱮᱫ ᱮ ᱵᱷᱩᱞ ᱠᱟᱜᱼᱟᱭ? ᱩᱱᱤ ᱡᱟᱛᱨᱟ ᱫᱮᱠᱷᱟᱣ ᱠᱟᱛᱮ ᱮ ᱵᱷᱩᱞ ᱠᱮᱜᱼᱟᱭ? ᱡᱟᱛᱨᱟ ᱯᱟᱨᱴᱤ ᱫᱚᱠᱚ ᱦᱚᱦᱚ ᱠᱟᱣᱫᱮᱭᱟ᱾ ᱱᱚᱰᱮ ᱴᱤᱠᱚᱴ ᱟᱹᱠᱷᱨᱤᱧ ᱟᱠᱟᱱᱟ ᱵᱟᱹᱲᱛᱤ, ᱠᱚᱢᱤᱴᱤ ᱵᱷᱩᱞ ᱠᱟᱜᱼᱟ, ᱚᱱᱟ ᱫᱚ ᱠᱚᱢᱤᱴᱤᱭᱟᱜ ᱚᱠᱟ ᱚᱱᱟ ᱫᱟᱞ ᱨᱟᱹᱯᱩᱫ ᱯᱮ, ᱠᱚᱢᱤᱴᱤᱭᱟᱜ ᱚᱠᱟ ᱠᱚᱢᱤᱴᱤ ᱚᱲᱟᱜ ᱪᱟᱞᱟᱜ ᱛᱮ ᱫᱟᱞ ᱨᱟᱹᱯᱩᱫ ᱯᱮ, ᱚᱱᱟ ᱫᱚ ᱴᱷᱤᱠ ᱜᱮᱭᱟ, ᱢᱮᱱᱠᱷᱟᱱ ᱡᱟᱛᱨᱟ ᱯᱟᱨᱴᱤᱭᱟᱜ ᱥᱟᱢᱟᱱ ᱫᱚ ᱪᱮᱫᱟᱜ ᱯᱮ ᱱᱚᱥᱴᱚᱭᱟ? ᱟᱫᱚ ᱡᱟᱛᱨᱟ ᱯᱟᱨᱴᱤᱭᱟᱜ ᱥᱟᱢᱟᱱ ᱠᱚ ᱤᱫᱤ ᱠᱮᱜᱼᱟ, ᱞᱟᱭᱤᱴ ᱠᱚᱦᱚᱸ ᱠᱤᱪᱷᱩᱧ ᱧᱮᱞ ᱠᱟᱜ ᱠᱚᱣᱟ ᱜᱚᱦᱚᱲ ᱵᱟᱲᱟᱭᱮᱫᱼᱟ ᱠᱚ᱾ ᱟᱨ ᱚᱱᱟ ᱞᱟᱭᱤᱴ ᱤᱫᱤ ᱠᱟᱛᱮ ᱪᱮᱫ ᱰᱤᱵᱨᱤᱢ ᱡᱩᱞᱟ? ᱥᱮ ᱞᱟᱭᱤᱴ ᱤᱫᱤ ᱠᱟᱛᱮ ᱚᱲᱟᱜ ᱨᱮ ᱡᱮ ᱪᱮᱫ ᱮᱢ ᱢᱟᱨᱥᱟᱞᱚᱜ ᱞᱟᱹᱜᱤᱫ? ᱚᱱᱟ ᱢᱟ ᱡᱮᱱᱟᱨᱮᱴᱚᱨ ᱛᱮ ᱡᱩᱞᱩᱜ ᱠᱟᱱᱟ, ᱚᱱᱟ ᱞᱟᱭᱤᱴ ᱢᱟ ᱫᱚᱢᱮ ᱰᱷᱮᱨ ᱯᱟᱣᱟᱨ ᱫᱚᱨᱠᱟᱨ, ᱟᱢ ᱤᱫᱤ ᱠᱟᱛᱮ ᱪᱮᱫ ᱦᱚᱸᱢ ᱪᱤᱠᱟᱹᱭᱟ? ᱥᱮ ᱩᱱᱠᱩ ᱴᱮᱱᱴ ᱵᱟᱞᱟᱢ ᱟᱹᱠᱷᱨᱤᱧ ᱟᱠᱚᱣᱟ? ᱛᱚ ᱠᱟᱛᱷᱟ ᱦᱩᱭᱩᱜ ᱠᱟᱱᱟ ᱱᱚᱜᱼᱚᱭ ᱱᱚᱝᱠᱟ ᱚᱡᱚᱛᱷᱟ ᱡᱤᱱᱤᱥ ᱦᱚᱸᱠᱚ ᱱᱚᱥᱴᱚᱭᱮᱫᱼᱟ, ᱨᱟᱹᱜᱤ ᱱᱚᱝᱠᱟ ᱵᱟᱹᱲᱛᱤ ᱟᱠᱟᱱᱟ, ᱡᱟᱛᱨᱟ ᱯᱟᱹᱴᱤᱭᱟᱜ ᱦᱚᱸᱠᱚ ᱱᱚᱥᱴᱚᱭᱮᱫᱼᱟ᱾ ᱟᱫᱚ ᱚᱱᱠᱟ ᱫᱚ ᱠᱚᱨᱟᱣ ᱠᱟᱛᱷᱟ ᱵᱟᱝᱟ, ᱩᱱᱠᱩᱣᱟᱜ ᱫᱚ ᱪᱮᱫ ᱦᱚᱸ ᱵᱷᱩᱞ ᱵᱟᱹᱱᱩᱜᱼᱟ᱾ ᱟᱨ ᱯᱟᱵᱽᱞᱤᱠᱟᱜ ᱪᱤᱭᱟᱹᱨ ᱤᱫᱤ ᱢᱟ ᱚᱱᱟ ᱢᱟ ᱵᱟᱝᱟ ᱫᱚ ᱵᱟᱹᱧ ᱞᱟᱹᱭᱟ, ᱚᱱᱟ ᱢᱟ ᱡᱟᱣ ᱠᱷᱚᱡ ᱱᱚᱝᱠᱟ ᱦᱮᱱᱟᱜᱼᱟ, ᱨᱟᱹᱜᱤ ᱞᱮᱠᱷᱟᱱ ᱢᱟ ᱪᱤᱭᱟᱹᱨ ᱠᱚᱠᱚ ᱜᱚᱜᱟ, ᱚᱱᱟ ᱦᱚᱸ ᱵᱟᱹᱧ ᱞᱟᱹᱭ ᱫᱟᱲᱮᱭᱟᱜᱼᱟ ᱪᱮᱫ ᱦᱚᱸ᱾ ᱵᱟᱹᱠᱤ ᱛᱟᱦᱮᱱᱟ ᱠᱚᱢᱤᱴᱤ ᱠᱟᱛᱷᱟ᱾ ᱠᱚᱢᱤᱴᱤᱭᱟᱜ ᱟᱹᱰᱤ ᱢᱟᱨᱟᱝ, ᱟᱹᱰᱤ ᱢᱟᱨᱟᱝ ᱵᱷᱩᱞ ᱱᱚᱣᱟ ᱫᱚ, ᱯᱩᱨᱟᱹ ᱟᱹᱰᱤ ᱢᱟᱨᱟᱝ ᱵᱷᱩᱞ᱾ ᱪᱮᱫ ᱤᱧ ᱞᱟᱹᱭᱟ, ᱢᱟᱱᱮ ᱩᱱᱠᱩ ᱠᱚ ᱵᱷᱟᱹᱵᱤᱭᱮᱫ ᱛᱟᱦᱮᱸᱜᱼᱟ ᱵᱟᱝ ᱦᱩᱭᱩᱜᱼᱟ, ᱴᱤᱠᱚᱴ ᱞᱮ ᱟᱹᱠᱷᱨᱤᱧᱟ, ᱵᱚᱞᱚᱱᱟᱠᱚ, ᱛᱤᱸᱜᱩ ᱠᱟᱛᱮᱫ ᱠᱚ ᱧᱮᱞᱟ, ᱚᱱᱠᱟ ᱫᱚ ᱵᱟᱭ ᱦᱩᱭᱩᱜᱼᱟ᱾ ᱡᱟᱦᱟᱸ ᱛᱤᱱᱟᱹᱜ ᱪᱮᱭᱟᱨ ᱢᱮᱱᱟᱜᱼᱟ, 4000 ᱴᱤ ᱪᱮᱭᱟᱨ ᱠᱷᱟᱱ ᱫᱚ 4000 ᱴᱤ, ᱱᱚᱰᱮ 4000 ᱯᱮ ᱚᱞ ᱠᱮᱜᱼᱟ, ᱱᱚᱣᱟ ᱫᱚ 4000 ᱱᱚᱢᱵᱚᱨ ᱥᱤᱨᱤᱭᱟᱞ ᱴᱤᱠᱤᱴ, ᱢᱩᱪᱟᱹᱫ ᱴᱤᱠᱤᱴ ᱟᱹᱠᱷᱨᱤᱧ ᱮᱱᱟ, ᱵᱟᱥ ᱴᱤᱠᱤᱴ ᱟᱹᱠᱷᱨᱤᱧ ᱠᱞᱳᱡᱽ, ᱠᱟᱣᱩᱱᱴᱟᱨ ᱜᱮ ᱵᱚᱱᱫ ᱯᱮ᱾ ᱩᱱ ᱡᱚᱠᱷᱚᱱ ᱟᱫᱚ ᱟᱯᱮ ᱜᱮᱴ ᱨᱮᱯᱮ ᱰᱤᱭᱩᱴᱤ ᱯᱮ, ᱚᱠᱚᱭ ᱦᱚᱸ ᱟᱞᱚᱯᱮ ᱵᱚᱞᱚ ᱦᱚᱪᱚ ᱟᱠᱚᱣᱟ᱾ ᱵᱷᱟᱹᱭ, ᱴᱤᱠᱤᱴ ᱪᱟᱵᱟ ᱟᱠᱟᱱᱟ, ᱟᱫᱚ ᱵᱟᱯᱮ ᱵᱚᱞᱚ ᱫᱟᱲᱮᱭᱟᱜᱼᱟ᱾ ᱚᱱᱠᱟᱭ ᱯᱮ ᱥᱮ, ᱚᱠᱟ ᱨᱮᱠᱚ ᱜᱚᱱᱰᱚᱜᱳᱞ ᱦᱩᱭᱩᱜᱼᱟ᱾ ᱟᱯᱮ ᱫᱚ ᱟᱹᱠᱷᱨᱤᱧ ᱨᱮᱜᱮ ᱢᱮᱱᱟᱜ ᱯᱮᱭᱟ, ᱦᱟᱸᱰᱮ ᱵᱚᱞᱚ ᱨᱮᱜᱮ ᱢᱮᱱᱟᱜ ᱠᱚᱣᱟ, ᱟᱨ ᱵᱷᱤᱛᱤᱨ ᱨᱮᱫᱚ ᱪᱮᱫ ᱦᱚᱸ ᱵᱟᱹᱱᱩᱜ, ᱪᱮᱭᱟᱨ ᱜᱮ ᱵᱟᱹᱱᱩᱜ᱾ ᱛᱚ ᱚᱱᱮ ᱚᱱᱟ ᱟᱹᱰᱤ ᱢᱟᱨᱟᱝ ᱵᱷᱩᱞ᱾ ᱟᱫᱚ ᱵᱮᱝᱜᱚᱞ ᱥᱮᱫ ᱢᱤᱫᱴᱟᱝ ᱡᱤᱱᱤᱥᱤᱧ ᱧᱮᱞ ᱠᱟᱜᱼᱟ, ᱵᱮᱝᱜᱚᱞ ᱥᱮᱫ ᱨᱮᱫᱚ ᱪᱮᱫ ᱠᱚ ᱪᱤᱠᱟᱹᱭᱟ, ᱱᱚᱝᱠᱟᱱ ᱜᱷᱚᱴᱚᱱᱟ ᱫᱚ ᱟᱹᱰᱤ ᱪᱩᱴᱠᱤ ᱨᱮᱠᱚ ᱥᱚᱞᱵᱷ ᱜᱚᱫ ᱠᱟᱜᱼᱟ᱾ ᱠᱟᱨᱚᱱ ᱫᱚ ᱱᱚᱣᱟ, ᱩᱱᱠᱩ ᱫᱚ ᱪᱮᱭᱟᱨ 1000 ᱴᱤ ᱠᱚ ᱜᱤᱰᱤ ᱠᱮᱜᱼᱟ, ᱵᱟᱠᱷᱟᱡ 2000 ᱴᱤ ᱪᱮᱭᱟᱨ ᱠᱚ ᱜᱤᱰᱤ ᱠᱮᱜᱼᱟ, ᱡᱟᱦᱟᱸ ᱛᱤᱱᱟᱹᱜ ᱠᱟᱛᱮᱫ ᱜᱮ ᱫᱟᱢ, 200 ᱠᱟᱛᱮᱫ ᱦᱩᱭᱮᱱ, 100 ᱠᱟᱛᱮᱫ ᱦᱩᱭᱮᱱ, 100 ᱛᱮᱠᱚ ᱟᱹᱠᱷᱨᱤᱧ ᱠᱮᱜᱼᱟ ᱪᱮᱭᱟᱨ, ᱪᱮᱭᱟᱨ ᱟᱹᱠᱷᱨᱤᱧ ᱪᱟᱵᱟᱭᱮᱱᱟ᱾ ᱪᱮᱭᱟᱨ ᱟᱹᱠᱷᱨᱤᱧ ᱪᱟᱵᱟᱭᱮᱱ ᱯᱚᱨᱮ ᱫᱷᱟᱹᱨᱛᱤ ᱟᱭᱳ ᱠᱚᱞᱮ ᱢᱤᱫᱴᱟᱝ ᱚᱯᱥᱚᱱ ᱛᱟᱦᱮᱱᱟ᱾ ᱫᱷᱟᱹᱨᱛᱤ ᱟᱭᱳ ᱠᱚᱞᱮ ᱢᱟᱱᱮ ᱪᱮᱫ ᱤᱧ ᱞᱟᱹᱭᱟ, ᱚᱱᱟ ᱫᱚ 50-50 ᱜᱚᱫ ᱠᱟᱜᱼᱟ ᱠᱚ᱾ ᱢᱤᱫᱴᱟᱝ ᱵᱷᱟᱜᱽ ᱫᱚ ᱪᱮᱭᱟᱨ ᱠᱚ ᱜᱤᱰᱤᱭᱟ ᱟᱨ ᱢᱤᱫᱴᱟᱝ ᱵᱷᱟᱜᱽ ᱫᱚ ᱮᱠᱷᱮᱱ ᱚᱛ᱾ ᱫᱷᱟᱹᱨᱛᱤ ᱟᱭᱳ ᱠᱚᱞᱮ ᱢᱟᱱᱮ ᱫᱚ ᱮᱠᱷᱮᱱ ᱚᱛ, ᱚᱸᱰᱮ ᱫᱚ ᱫᱚᱨᱤ ᱛᱟᱦᱮᱸ ᱠᱚᱜᱼᱟ, ᱚᱸᱰᱮ ᱫᱚ ᱪᱮᱭᱟᱨ ᱯᱷᱤᱭᱟᱨ ᱫᱚ ᱵᱟᱝ ᱛᱟᱦᱮᱸ ᱠᱚᱜᱼᱟ᱾ ᱚᱱᱟ ᱴᱤᱠᱚᱴ ᱫᱚ ᱠᱚᱢ᱾ ᱱᱟᱣᱟ ᱡᱩᱫᱤ 100 ᱴᱟᱠᱟ ᱡᱩᱫᱤ ᱪᱮᱭᱟᱨ ᱛᱟᱦᱮᱸ ᱠᱚᱜᱼᱟ, ᱚᱱᱟ ᱫᱚ ᱛᱟᱦᱮᱱᱟ 50 ᱴᱟᱠᱟ᱾ ᱡᱩᱫᱤ 200 ᱴᱟᱠᱟ ᱪᱮᱭᱟᱨ ᱛᱟᱦᱮᱸ ᱠᱚᱜᱼᱟ, ᱛᱚᱵᱮ ᱫᱚ ᱫᱷᱟᱹᱨᱛᱤ ᱟᱭᱳ ᱠᱚᱞᱮ ᱫᱚ 100 ᱴᱟᱠᱟ ᱛᱟᱦᱮᱱᱟ᱾ ᱚᱱᱮ ᱚᱱᱠᱟ ᱴᱤᱠᱚᱴ ᱟᱠᱟᱥ ᱯᱟᱛᱟᱲ ᱚᱱᱛᱚᱨ ᱛᱟᱦᱮᱱᱟ᱾ ᱟᱫᱚ ᱤᱱᱟᱹ ᱵᱷᱤᱛᱤᱨ ᱨᱮ ᱡᱟᱦᱟᱸ ᱛᱤᱱᱟᱹᱜ ᱜᱮᱠᱚ ᱴᱤᱠᱚᱴᱟ, ᱪᱮᱭᱟᱨ ᱪᱟᱵᱟᱭᱮᱱ ᱯᱚᱨᱮ, ᱟᱫᱚ ᱚᱸᱰᱮ ᱫᱷᱟᱹᱨᱛᱤ ᱟᱭᱳ ᱠᱚᱞᱮ ᱨᱮ ᱫᱩᱲᱩᱵ ᱮᱱᱟᱭ, ᱚᱸᱰᱮ ᱫᱚ ᱫᱚᱢᱮ ᱰᱷᱮᱨᱮᱢ ᱥᱟᱵ, ᱫᱩᱲᱩᱵ ᱢᱟ ᱨᱮᱰᱮᱫ ᱯᱮᱰᱮᱫ ᱥᱩᱨ ᱥᱩᱨᱮᱢ ᱫᱩᱲᱩᱵ᱾ ᱢᱤᱫᱴᱟᱝ ᱪᱮᱭᱟᱨ ᱡᱟᱦᱟᱸ ᱛᱤᱱ ᱢᱟᱨᱟᱝ ᱡᱟᱭᱜᱟᱭ ᱦᱟᱛᱟᱣᱟᱭ, ᱚᱸᱰᱮ ᱵᱟᱨ ᱦᱚᱲ ᱠᱤᱱ ᱥᱟᱦᱚᱵᱼᱟ ᱫᱩᱲᱩᱵ ᱛᱮᱫᱚ᱾ ᱫᱩᱲᱩᱵ ᱛᱮᱫᱚ ᱵᱟᱨ ᱦᱚᱲ ᱠᱤᱱ ᱥᱟᱦᱚᱵᱼᱟ᱾ ᱟᱨᱦᱚᱸ ᱵᱟᱹᱲᱛᱤ ᱜᱮ, ᱪᱮᱭᱟᱨᱮᱢ ᱜᱤᱰᱤ ᱠᱮᱜᱼᱟ, ᱟᱨᱦᱚᱸ ᱡᱟᱸᱜᱟ ᱫᱚᱦᱚ ᱵᱟᱠᱷᱨᱟ ᱢᱟᱲᱟᱝ ᱨᱮ ᱢᱤᱫᱴᱟᱝ ᱥᱯᱮᱥ, ᱞᱮᱯᱷᱴ ᱥᱟᱭᱤᱰ ᱨᱮ ᱱᱟᱥᱮᱱᱟᱜ ᱥᱯᱮᱥ ᱛᱟᱦᱮᱱ ᱠᱟᱱᱟ, ᱡᱚᱡᱚᱢ ᱯᱟᱥᱴᱟ ᱨᱮ ᱢᱤᱫᱴᱟᱝ ᱥᱯᱮᱥ ᱛᱟᱦᱮᱱ ᱠᱟᱱᱟ, ᱵᱮᱠ ᱥᱟᱭᱤᱰ ᱨᱮᱦᱚᱸ ᱱᱟᱥᱮᱱᱟᱜ ᱥᱯᱮᱥ ᱛᱟᱦᱮᱸ ᱠᱟᱱᱟ, ᱯᱟᱹᱪᱷᱞᱟᱹ ᱛᱮᱠᱚ ᱯᱟᱨᱚᱢᱚᱜᱼᱟ, ᱢᱟᱲᱟᱝ ᱛᱮᱠᱚ ᱯᱟᱨᱚᱢᱚᱜᱼᱟ, ᱡᱚᱡᱚᱢ ᱛᱮᱦᱚᱸ ᱠᱚ ᱯᱟᱨᱚᱢᱚᱜᱼᱟ, ᱞᱮᱸᱜᱟ ᱛᱮᱦᱚᱸ ᱠᱚ ᱯᱟᱨᱚᱢᱚᱜᱼᱟ᱾ ᱢᱟᱱᱮ ᱢᱤᱫ ᱦᱚᱲ ᱫᱩᱲᱩᱵ ᱵᱟᱠᱷᱨᱟ ᱛᱤᱱ ᱢᱟᱨᱟᱝ ᱥᱯᱮᱥ, ᱚᱸᱰᱮ ᱯᱩᱱ ᱦᱚᱲ ᱠᱚ ᱥᱟᱦᱚᱵᱼᱟ᱾ ᱫᱷᱟᱹᱨᱛᱤ ᱟᱭᱳ ᱠᱚᱞᱮ ᱨᱮᱫᱚ ᱢᱤᱫᱴᱟᱝ ᱪᱤᱭᱟᱹᱨ ᱡᱟᱭᱜᱟ ᱨᱮ ᱯᱩᱱ ᱦᱚᱲ ᱠᱚ ᱥᱟᱢᱵᱟᱜᱼᱟ᱾ ᱛᱟᱦᱚᱞᱮ ᱛᱤᱱᱟᱹᱜ ᱵᱮᱱᱤᱯᱷᱤᱴ ᱧᱮᱞ ᱛᱟᱵᱚᱱ ᱯᱮ᱾ ᱚᱸᱰᱮ ᱦᱟᱡᱟᱨ ᱦᱟᱡᱟᱨ ᱦᱚᱲᱮᱢ ᱦᱤᱡᱩᱜ ᱨᱮᱦᱚᱸ ᱵᱟᱢ ᱫᱩᱲᱩᱵ, ᱢᱟᱱᱮ ᱦᱩᱰᱤᱧ ᱦᱩᱰᱤᱧ ᱡᱟᱭᱜᱟ ᱨᱮᱜᱮ, ᱱᱚᱜᱼᱚᱭ ᱱᱚᱛᱮ ᱨᱮ ᱡᱟᱦᱟᱸ ᱵᱟᱹᱫᱽ ᱯᱮ ᱧᱮᱞᱮᱫᱼᱟ ᱦᱩᱰᱤᱧ ᱦᱩᱰᱤᱧᱟᱜ, ᱤᱱᱟᱹ ᱡᱟᱭᱜᱟ ᱨᱮᱜᱮ ᱱᱚᱰᱮ ᱜᱮ 2-3 ᱦᱟᱡᱟᱨ ᱦᱚᱲ ᱠᱚ ᱫᱩᱲᱩᱵᱼᱟ᱾ ᱟᱨ ᱪᱤᱭᱟᱹᱨ ᱨᱮ 2-3 ᱦᱟᱡᱟᱨ ᱦᱚᱲ ᱫᱩᱲᱩᱵ ᱦᱚᱪᱚᱱᱚᱜ ᱠᱚ, ᱵᱟᱥ ᱤᱱᱟᱹ ᱠᱷᱟᱱ ᱜᱮᱛᱚ 6-7 ᱦᱟᱡᱟᱨ, 7 ᱦᱟᱡᱟᱨ ᱫᱚ ᱪᱮᱫ, 8-10 ᱦᱟᱡᱟᱨ ᱦᱚᱸ ᱦᱚᱲ ᱠᱚ ᱠᱩᱲᱟᱹᱣ ᱠᱚᱜᱼᱟ᱾ ᱢᱮᱱᱠᱷᱟᱱ ᱚᱱᱟ ᱥᱤᱥᱴᱮᱢ ᱵᱟᱵᱚᱱ ᱠᱚᱨᱟᱣᱮᱫᱼᱟ᱾ ᱡᱟᱦᱟᱸ ᱨᱮᱵᱚᱱ ᱧᱮᱞᱮᱫᱼᱟ ᱯᱟᱵᱽᱞᱤᱠ ᱠᱚ ᱰᱷᱮᱨ ᱜᱮᱭᱟ, ᱚᱸᱰᱮ ᱫᱚ ᱫᱷᱟᱹᱨᱛᱤ ᱟᱭᱳ ᱠᱚᱞᱮ ᱨᱮ ᱟᱫᱷᱟ ᱵᱚᱱ ᱠᱚᱨᱟᱣ ᱜᱚᱫ ᱠᱟᱜᱼᱟ, ᱴᱤᱠᱚᱴ ᱵᱚᱱ 50 ᱴᱟᱠᱟ ᱜᱚᱫ ᱠᱟᱜᱼᱟ, ᱵᱟᱠᱷᱟᱡ 100 ᱜᱚᱫ ᱠᱟᱜᱼᱟ ᱵᱚᱱ, ᱪᱤᱭᱟᱹᱨ ᱵᱟᱞᱟ ᱫᱚᱵᱚᱱ 150 ᱜᱚᱫ ᱠᱟᱜᱼᱟ, 150 ᱴᱟᱠᱟ᱾ ᱪᱮᱫ ᱦᱚᱸ ᱮᱴᱠᱮᱴᱚᱬᱮ ᱵᱟᱭ ᱦᱩᱭ ᱠᱟᱜᱼᱟ᱾ ᱮᱱᱛᱮ ᱨᱮᱦᱚᱸ ᱠᱚ ᱠᱩᱥᱤ ᱠᱚᱜ ᱜᱮᱭᱟ, ᱵᱟᱝᱟ ᱵᱷᱤᱛᱨᱤᱧ ᱵᱚᱞᱚ ᱟᱠᱟᱱᱟ, ᱤᱧ ᱢᱟ ᱚᱱᱟᱜᱤᱧ ᱴᱤᱠᱚᱴ ᱠᱟᱜᱼᱟ 50 ᱴᱟᱠᱟ ᱛᱮ, ᱚᱛ ᱵᱟᱠᱷᱨᱟ ᱜᱮ ᱫᱩᱲᱩᱵ ᱠᱟᱛᱮ ᱮ ᱧᱮᱞᱟ, ᱵᱟᱭ ᱜᱚᱱᱰᱚᱜᱳᱞᱟᱭ᱾ ᱟᱨ ᱱᱚᱰᱮ ᱫᱚ ᱴᱤᱠᱚᱴ ᱞᱟᱹᱭ ᱠᱟᱛᱮ ᱦᱟᱸᱜ ᱮᱢ ᱵᱚᱞᱚ ᱠᱟᱫᱮᱭᱟ ᱱᱟᱰᱮ, ᱟᱨ ᱢᱟᱱᱮ ᱴᱤᱠᱚᱴ ᱪᱤᱭᱟᱹᱨ ᱞᱟᱹᱭ ᱠᱟᱛᱮ ᱮᱢ ᱵᱚᱞᱚ ᱠᱟᱫᱮᱭᱟ ᱱᱟᱰᱮ, ᱪᱤᱭᱟᱹᱨ ᱵᱟᱭ ᱧᱟᱢ ᱠᱷᱟᱱ ᱢᱟ ᱮᱴᱠᱮᱴᱚᱬᱮ ᱢᱟ ᱦᱩᱭᱩᱜ ᱜᱮ᱾ ᱛᱚ ᱱᱚᱜᱼᱚᱭ ᱱᱚᱝᱠᱟ ᱦᱩᱭ ᱟᱠᱟᱱᱟ ᱜᱷᱚᱴᱚᱱᱟ, ᱟᱹᱰᱤ ᱫᱩᱠ ᱨᱮᱱᱟᱜ ᱜᱷᱚᱴᱚᱱᱟ ᱱᱚᱣᱟ ᱫᱚ᱾ ᱟᱫᱚ ᱥᱟᱹᱨᱤ ᱠᱟᱛᱷᱟ, ᱤᱧ ᱦᱚᱸ ᱠᱟᱹᱴᱤᱡ ᱰᱟᱣᱩᱴ ᱨᱤᱧ ᱛᱟᱦᱮᱸ ᱠᱟᱱᱟ, ᱚᱠᱚᱭ ᱫᱮᱠᱷᱤ ᱵᱷᱤᱰᱤᱭᱳ ᱠᱚ ᱨᱤᱞᱤᱡᱽ ᱮᱜᱼᱟ᱾ ᱠᱚᱢᱤᱴᱤ ᱢᱟ ᱵᱟᱠᱚ ᱨᱤᱞᱤᱡᱽ ᱞᱮᱜᱼᱟ, ᱚᱱᱟ ᱠᱷᱟᱹᱛᱤᱨ ᱵᱟᱠᱚ ᱨᱤᱞᱤᱡᱽ ᱞᱮᱜᱼᱟ, ᱩᱱᱠᱩᱣᱟᱜ ᱵᱷᱩᱞ ᱢᱮᱱᱟᱜᱼᱟ, ᱩᱱᱠᱩ ᱠᱚ ᱩᱠᱩᱭᱮᱱᱟ᱾ ᱴᱟᱠᱟ ᱯᱩᱭᱥᱟᱹ 7000 ᱴᱤᱠᱚᱴ ᱡᱩᱫᱤ 100 ᱴᱟᱠᱟ ᱠᱟᱛᱮᱫ ᱵᱚᱱ ᱦᱤᱥᱟᱹᱵᱟ, ᱛᱚᱵᱮ ᱫᱚ ᱛᱤᱱᱟᱹᱜ ᱦᱩᱭᱱᱟ? 7000 ᱤᱱᱴᱩ 100, ᱢᱟᱱᱮ ᱛᱤᱱᱟᱹᱜ ᱞᱟᱠᱷ ᱴᱟᱠᱟ ᱱᱚᱰᱮ ᱪᱟᱞᱟᱜ ᱠᱟᱱᱟ, ᱧᱮᱞ ᱛᱟᱵᱚᱱ ᱯᱮ᱾ ᱢᱟᱱᱮ 7 ᱞᱟᱠᱷ ᱜᱟᱱ ᱴᱟᱠᱟ, 7 ᱞᱟᱠᱷ ᱜᱟᱱ ᱴᱟᱠᱟ ᱠᱚ ᱟᱹᱠᱷᱨᱤᱧ ᱠᱟᱜᱼᱟ, ᱯᱟᱞᱮᱧ ᱵᱷᱟᱹᱵᱤᱭᱮᱜᱼᱟ᱾ ᱚᱱᱟ ᱯᱩᱭᱥᱟᱹ ᱠᱚ ᱜᱚᱜ ᱠᱟᱛᱮᱫ ᱠᱚ ᱫᱟᱹᱲ ᱠᱟᱜᱼᱟ᱾ ᱟᱫᱚ ᱚᱱᱟ ᱯᱩᱭᱥᱟᱹ ᱢᱟᱲᱟᱝ ᱵᱟᱧᱪᱟᱣ ᱫᱚᱨᱠᱟᱨ, ᱵᱟᱠᱥᱚ ᱜᱚᱜ ᱟᱨ ᱫᱟᱹᱲ᱾ ᱱᱚᱰᱮ ᱡᱟᱛᱨᱟ ᱯᱟᱹᱴᱤ ᱠᱚ ᱫᱟᱞ ᱦᱚᱪᱚᱭᱮᱱ, ᱜᱚᱡ ᱦᱚᱪᱚᱭᱮᱱ ᱠᱚ, ᱡᱟᱦᱟᱸᱭᱮᱱ ᱜᱮ, ᱚᱱᱠᱟ ᱫᱚ ᱵᱟᱭ ᱴᱷᱤᱠ ᱠᱟᱱᱟ ᱠᱚᱢᱤᱴᱤ ᱠᱚ᱾ ᱡᱟᱛᱨᱟ ᱯᱟᱹᱴᱤ ᱯᱮ, ᱤᱧ ᱦᱚᱸ ᱢᱤᱫᱴᱮᱱ ᱡᱟᱛᱨᱟ ᱟᱨᱴᱤᱥᱴ ᱠᱟᱱ ᱜᱤᱭᱟᱹᱧ, ᱪᱟᱞᱟᱜ ᱠᱟᱱ ᱜᱤᱭᱟᱹᱧ, ᱦᱚᱦᱚᱣᱟᱹᱧ ᱠᱟᱱ ᱜᱮᱭᱟ ᱠᱚ, ᱢᱟᱱᱮ ᱮᱝᱠᱚᱨᱤᱝ ᱦᱚᱸᱧ ᱪᱟᱞᱟᱜ ᱠᱟᱱ ᱜᱮᱭᱟ, ᱛᱟᱞᱟ ᱛᱟᱞᱟ ᱨᱮ ᱥᱴᱮᱡᱽ ᱯᱨᱳᱜᱨᱟᱢ ᱠᱚ᱾ ᱛᱚ ᱟᱯᱮ ᱦᱚᱦᱚ ᱠᱟᱛᱮ ᱡᱩᱫᱤ ᱯᱮ ᱫᱟᱹᱲ ᱵᱟᱹᱜᱤᱭᱟᱞᱮᱭᱟ, ᱚᱱᱟ ᱫᱚ ᱟᱹᱰᱤ ᱵᱷᱩᱞ, ᱟᱹᱰᱤ ᱵᱷᱩᱞ᱾ ᱱᱚᱣᱟ ᱫᱚ ᱟᱞᱮ ᱪᱮᱫ ᱞᱮ ᱪᱤᱠᱟᱹᱭᱟ? ᱚᱸᱰᱮ ᱯᱟᱵᱽᱞᱤᱠ ᱢᱟᱱᱮ ᱨᱟᱹᱜᱤ ᱨᱮᱠᱚ ᱛᱟᱦᱮᱸ ᱠᱚᱜᱼᱟ, ᱟᱞᱮ ᱪᱮᱛᱟᱱ ᱨᱮᱦᱚᱸ ᱟᱴᱟᱠ ᱦᱩᱭ ᱫᱟᱲᱮᱭᱟᱜᱼᱟ᱾ ᱛᱚ ᱚᱱᱟ ᱦᱚᱸ ᱟᱹᱰᱤ ᱢᱟᱨᱟᱝ ᱠᱚ ᱵᱷᱩᱞ ᱠᱮᱜᱼᱟ, ᱚᱱᱟ ᱫᱚ ᱟᱞᱚᱵᱚᱱ ᱠᱚᱨᱟᱣ ᱢᱟ ᱠᱚᱢᱤᱴᱤ ᱠᱚ᱾ ᱡᱟᱦᱟᱸᱭ ᱠᱚ ᱟᱨᱴᱤᱥᱴ ᱠᱚ, ᱡᱟᱦᱟᱸᱭ ᱠᱚᱯᱮ ᱦᱚᱦᱚᱣᱟ ᱠᱚ ᱠᱟᱱᱟ, ᱟᱞᱵᱟᱢ ᱟᱨᱴᱤᱥᱴ ᱦᱩᱭᱮᱱ, ᱡᱟᱛᱨᱟ ᱟᱨᱴᱤᱥᱴ ᱦᱩᱭᱮᱱ, ᱯᱷᱤᱞᱢ ᱟᱨᱴᱤᱥᱴ ᱦᱩᱭᱮᱱ, ᱟᱞᱮ ᱠᱚᱢᱮᱰᱤᱭᱟᱱ ᱠᱚ, ᱡᱟᱦᱟᱸᱭ ᱠᱚᱜᱮ, ᱟᱞᱮ ᱪᱤᱠᱟᱹ ᱛᱮᱯᱮ ᱯᱨᱚᱴᱮᱠᱴ ᱞᱮᱭᱟ ᱩᱱᱠᱩ ᱴᱷᱮᱡ ᱠᱷᱚᱡ, ᱚᱱᱟ ᱫᱚ ᱟᱹᱰᱤ ᱢᱟᱨᱟᱝ ᱫᱚᱨᱠᱟᱨ ᱠᱟᱱᱟ᱾ ᱪᱮᱫᱟᱜ ᱥᱮ ᱟᱞᱮ ᱪᱮᱫ ᱞᱮ ᱪᱤᱠᱟᱹᱭᱟ ᱚᱸᱰᱮ ᱫᱚ, ᱚᱠᱚᱭ ᱞᱮ ᱪᱤᱱᱦᱟᱹᱣ ᱠᱟᱫᱮᱭᱟ? ᱛᱚ ᱱᱚᱜᱼᱚᱭ ᱱᱚᱝᱠᱟ ᱠᱟᱛᱷᱟ᱾ ᱟᱫᱚ ᱚᱸᱰᱮ ᱯᱨᱚᱴᱮᱠᱴ ᱦᱚᱸ ᱵᱟᱝ ᱧᱟᱢ ᱞᱮᱱᱟ ᱠᱚᱢᱤᱴᱤ ᱯᱟᱥᱴᱟ ᱠᱷᱚᱡ, ᱡᱟᱛᱨᱟ ᱯᱟᱹᱴᱤ ᱛᱚᱨᱚᱯ ᱛᱮ᱾ ᱛᱚ ᱡᱟᱛᱨᱟ ᱯᱟᱹᱴᱤ ᱦᱚᱸ ᱟᱹᱰᱤ ᱦᱚᱞᱚ ᱠᱚᱪᱚ ᱨᱮᱠᱚ ᱛᱟᱦᱮᱸᱭᱮᱱᱟ᱾ ᱟᱫᱚ ᱵᱚᱛᱚᱨ ᱵᱚᱛᱚᱨ ᱛᱮ ᱮᱱᱛᱮ ᱨᱮᱦᱚᱸ ᱟᱫᱚ ᱡᱟᱦᱳ ᱯᱨᱚᱵᱞᱮᱢ ᱥᱚᱞᱵᱷ ᱮᱱᱟ ᱵᱟᱹᱭ ᱵᱟᱹᱭ ᱛᱮ᱾ ᱥᱮᱛᱟᱜ ᱛᱮ ᱟᱫᱚ ᱦᱚᱲ ᱨᱟᱹᱜᱤ ᱚᱠᱛᱚ ᱠᱚ ᱨᱟᱹᱜᱤᱭᱮᱱᱟ, ᱡᱚᱛᱚ ᱠᱚ ᱜᱚᱡ ᱪᱟᱵᱟ ᱠᱮᱫ ᱯᱚᱨᱮ ᱫᱚ ᱥᱟᱱᱛᱚᱭᱮᱱᱟ᱾ ᱟᱫᱚ ᱟᱠᱚᱣᱟᱜ ᱟᱹᱰᱤᱜᱟᱱ ᱞᱚᱥ ᱮᱱᱟ, ᱚᱱᱟ ᱞᱚᱥ ᱵᱟᱠᱷᱨᱟ, ᱨᱤᱠᱚᱵᱷᱟᱨᱤ ᱵᱟᱠᱷᱨᱟ ᱡᱟᱦᱳᱠ ᱠᱮᱥ ᱠᱟᱥ ᱪᱟᱹᱞᱩ ᱟᱠᱟᱱᱟ, ᱡᱟᱦᱟᱸᱧ ᱟᱸᱡᱚᱢ ᱵᱟᱲᱟ ᱠᱟᱜᱼᱟ᱾ ᱛᱚ ᱠᱚᱢᱤᱴᱤ ᱟᱹᱰᱤ ᱢᱟᱨᱟᱝ, ᱱᱚᱣᱟ ᱜᱮ ᱟᱹᱰᱤ ᱢᱟᱨᱟᱝ ᱵᱷᱩᱞ᱾ ᱱᱚᱣᱟ ᱵᱷᱤᱰᱤᱭᱳ ᱠᱷᱚᱡ ᱥᱤᱠᱷᱱᱟᱹᱛᱚᱜ ᱛᱟᱵᱚᱱ ᱯᱮ, ᱡᱟᱦᱟᱸᱭ ᱠᱚ ᱠᱚᱢᱤᱴᱤ ᱟᱹᱰᱤ ᱥᱚᱛᱚᱨᱠᱚ ᱥᱟᱞᱟᱜ ᱛᱮ ᱯᱩᱞᱤᱥ ᱯᱨᱚᱥᱟᱥᱚᱱᱤᱠ ᱵᱮᱵᱚᱥᱛᱷᱟ ᱦᱚᱸ ᱫᱚᱦᱚᱭ ᱛᱟᱵᱚᱱ ᱯᱮ, ᱥᱤᱠᱩᱨᱤᱴᱤ ᱵᱮᱵᱚᱥᱛᱷᱟ ᱴᱟᱭᱤᱴ ᱦᱩᱭᱩᱜ ᱫᱚᱨᱠᱟᱨ᱾ ᱚᱱᱟ ᱥᱟᱞᱟᱜ ᱛᱮ ᱡᱩᱫᱤ ᱯᱮ ᱞᱟᱹᱭᱮᱜᱼᱟ ᱯᱟᱵᱽᱞᱤᱠ ᱠᱚ ᱰᱷᱮᱨᱚᱜᱼᱟ, ᱛᱚᱵᱮ ᱫᱚ ᱟᱫᱷᱟ ᱪᱤᱭᱟᱹᱨ ᱟᱫᱷᱟ ᱫᱷᱟᱹᱨᱛᱤ ᱟᱭᱳ ᱠᱚᱞᱮ ᱡᱩᱛ ᱯᱮ᱾ ᱟᱨ ᱡᱩᱫᱤ ᱠᱷᱟᱹᱞᱤ ᱪᱤᱭᱟᱹᱨ ᱯᱮ ᱠᱚᱨᱟᱣᱮᱜᱼᱟ, 2000 ᱴᱤ ᱪᱤᱭᱟᱹᱨ ᱢᱟᱱᱮ 2000 ᱴᱤ ᱴᱤᱠᱚᱴ, ᱵᱟᱥ ᱯᱷᱤᱠᱥ᱾ 2000 ᱱᱚᱢᱵᱚᱨ ᱴᱤᱠᱚᱴ ᱟᱹᱠᱷᱨᱤᱧ ᱪᱟᱵᱟᱭᱮᱱᱟ, ᱴᱤᱠᱚᱴ ᱠᱞᱳᱡᱽ, ᱴᱤᱠᱚᱴ ᱠᱟᱣᱩᱱᱴᱟᱨ ᱠᱞᱳᱡᱽ ᱯᱮ, ᱜᱮᱴ ᱠᱞᱳᱡᱽ ᱯᱮ, ᱚᱸᱰᱮ ᱜᱮᱴ ᱨᱮ ᱰᱤᱭᱩᱴᱤ ᱯᱮ᱾ ᱛᱚ ᱱᱚᱜᱼᱚᱭ ᱱᱚᱣᱟ ᱤᱧᱟᱹᱜ ᱥᱟᱡᱮᱥᱚᱱ ᱫᱚ ᱛᱟᱦᱮᱱᱟ, ᱴᱷᱤᱠ ᱜᱮᱭᱟ? ᱛᱚᱵᱮ ᱛᱚ ᱱᱚᱜᱼᱚᱭ ᱱᱚᱣᱟ ᱠᱟᱛᱷᱟ ᱜᱮ ᱞᱟᱹᱭ ᱨᱮᱱᱟᱜ ᱛᱟᱦᱮᱸ ᱠᱟᱱᱟ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾